ᱱᱤᱛᱚᱜ ᱠᱮᱴᱮᱡ ᱥᱟᱺᱦᱤᱡ ᱛᱮ ᱠᱚᱲᱟᱠᱩᱲᱤ ᱵᱷᱟᱵᱽᱨᱮ ᱞᱟᱹᱜᱩᱜᱼᱟ ᱥᱚᱝᱥᱳᱫᱷᱤᱛ ᱢᱚᱴᱚᱨ ᱡᱟᱱᱚ ᱟᱭᱤᱱ᱾ ᱚᱱᱟᱛᱮ ᱥᱟᱱᱟᱢ ᱠᱚ ᱱᱤᱛᱚᱜ ᱟᱹᱰᱤ ᱦᱩᱸᱥᱤᱭᱟᱹᱨ ᱛᱮ ᱜᱟᱹᱰᱤ ᱢᱚᱴᱚᱨ ᱞᱟᱲᱟᱣ ᱞᱟᱹᱠᱛᱤ ᱢᱮᱱᱟᱜᱼᱟ, ᱪᱮᱫᱟᱜ ᱥᱮ ᱱᱚᱣᱟ ᱱᱟᱣᱟ ᱢᱚᱴᱚᱨ ᱡᱟᱱᱚ ᱟᱭᱤᱱ ᱟᱠᱚᱴ ᱫᱚᱦᱚ ᱥᱚᱨᱠᱟᱨᱮ ᱢᱮᱱ ᱞᱮᱫ 6 ᱪᱟᱸᱫᱚ ᱱᱤᱛᱚᱜ ᱯᱩᱨᱟᱹᱣ ᱟᱠᱟᱱᱟ᱾ ᱞᱟᱦᱟᱛᱮ ᱜᱚᱴᱟ ᱞᱮᱱ ᱠᱟᱛᱷᱟ ᱞᱮᱠᱟᱛᱮ ᱨᱟᱡᱽᱡᱚ ᱯᱚᱨᱤᱵᱚᱦᱚᱱ ᱠᱚᱢᱤᱥᱚᱱᱟᱨ ᱫᱚ ᱥᱟᱱᱟᱢ ᱡᱤᱞᱟ ᱨᱤᱱ ᱡᱤᱞᱟᱯᱟᱲ, ᱮᱥᱯᱤ ᱟᱨ ᱰᱤᱮᱥᱯᱤ ᱠᱚ ᱱᱚᱣᱟ ᱵᱟᱵᱚᱛ ᱛᱮ ᱪᱤᱴᱷᱤᱭ ᱠᱩᱞ ᱟᱠᱟᱫ ᱠᱚᱣᱟ᱾ ᱛᱮᱦᱮᱧ ᱠᱷᱚᱱ ᱢᱮᱱᱫᱚ ᱢᱟᱨᱪ 1 ᱠᱷᱚᱱ ᱴᱨᱟᱯᱷᱤᱠ ᱟᱹᱱ ᱟᱹᱨᱤ ᱛᱟᱲᱟᱢ ᱯᱟᱨᱚᱢ ᱞᱮᱠᱷᱟᱱ ᱫᱚ ᱠᱚᱰᱟ ᱠᱟᱹᱢᱤ ᱦᱚᱨᱟ ᱤᱫᱤ ᱨᱮᱱᱟᱜ ᱟᱫᱮᱥ ᱟᱠᱟᱱᱟ᱾ ᱱᱚᱣᱟ ᱟᱫᱮᱥ ᱱᱟᱢᱟ ᱨᱮ 10 ᱜᱚᱴᱮᱡ ᱴᱨᱟᱯᱷᱤᱠ ᱟᱹᱱ ᱟᱹᱨᱤ ᱢᱟᱱᱟᱣ ᱵᱟᱛᱟᱣ ᱞᱟᱹᱜᱤᱫ ᱛᱮ ᱨᱟᱡᱽᱡᱚ ᱯᱚᱨᱤᱵᱚᱦᱚᱱ ᱥᱚᱨᱠᱟᱨ ᱢᱮᱱᱫᱚ ᱨᱟᱡᱽᱡᱚ ᱯᱚᱨᱤᱵᱚᱦᱚᱱ ᱠᱚᱢᱤᱥᱚᱱᱟᱨ ᱫᱚᱭ ᱞᱟᱹᱭ ᱵᱩᱴᱟᱹ ᱟᱠᱟᱫᱼᱟ᱾ ᱦᱟᱺᱰᱤ ᱯᱟᱹᱨᱣᱟᱹ ᱧᱩ ᱠᱟᱛᱮ ᱜᱟᱹᱰᱤ ᱞᱟᱲᱟᱣ, ᱥᱚᱠᱛᱚ ᱜᱟᱹᱰᱤ ᱞᱟᱲᱟᱣ ᱞᱮᱠᱷᱟᱱ ᱠᱚᱰᱟ ᱠᱟᱹᱢᱤ ᱦᱚᱨᱟ ᱤᱫᱤᱜᱼᱟ, ᱠᱚᱰᱟ ᱠᱟᱹᱢᱤ ᱦᱚᱨᱟ ᱤᱫᱤᱜ ᱞᱟᱹᱜᱤᱫ ᱛᱮ ᱞᱟᱹᱭ ᱟᱠᱟᱱᱟ᱾ ᱨᱮᱰ ᱞᱟᱭᱤᱴ ᱥᱤᱜᱽᱱᱟᱞ ᱛᱟᱲᱟᱢ ᱯᱟᱨᱚᱢ, ᱵᱷᱩᱞ ᱥᱟᱭᱤᱰ ᱛᱮ ᱜᱟᱹᱰᱤ ᱪᱟᱹᱞᱩ, ᱜᱟᱹᱰᱤ ᱞᱟᱲᱟᱣ ᱚᱠᱛᱚ ᱢᱳᱵᱟᱭᱤᱞ ᱛᱮ ᱠᱟᱛᱷᱟ, ᱵᱚᱛᱚᱨ ᱜᱮ ᱥᱚᱠᱛᱚ ᱜᱟᱹᱰᱤ ᱞᱟᱲᱟᱣ, ᱵᱟᱭᱤᱠ ᱨᱮ ᱯᱮ ᱦᱚᱲ ᱫᱩᱲᱩᱵ ᱠᱟᱛᱮ ᱜᱟᱹᱰᱤ ᱞᱟᱲᱟᱣ, ᱵᱤᱱᱟᱹ ᱦᱮᱞᱢᱮᱴ, ᱵᱤᱱᱟᱹ ᱥᱤᱴ ᱵᱮᱞᱴ ᱠᱟᱛᱮ ᱜᱟᱹᱰᱤ ᱞᱟᱲᱟᱣ ᱞᱮᱠᱷᱟᱱ ᱟᱹᱰᱤ ᱩᱥᱟᱹᱨᱟ ᱟᱹᱱ ᱟᱹᱨᱤ ᱛᱟᱲᱟᱢ ᱯᱟᱨᱚᱢᱮᱫ ᱜᱟᱹᱰᱤ ᱞᱟᱲᱟᱣᱤᱭᱟᱹ ᱴᱷᱮᱱ ᱩᱥᱟᱹᱨᱟ ᱠᱟᱹᱢᱤ ᱦᱚᱨᱟ ᱤᱫᱤᱜ ᱢᱮᱱᱛᱮ ᱢᱮᱱ ᱟᱠᱟᱱᱟ᱾ ᱢᱮᱱᱠᱷᱟᱱ ᱱᱚᱣᱟ ᱨᱮ ᱜᱟᱹᱰᱤ ᱞᱟᱲᱟᱣ ᱚᱠᱛᱚ ᱚᱠᱟ ᱠᱟᱜᱚᱡᱽ ᱯᱚᱛᱚᱨ ᱠᱚ ᱪᱮᱠ ᱦᱩᱭᱩᱜᱼᱟ, ᱚᱱᱟ ᱪᱮᱛᱟᱱ ᱨᱮ ᱡᱟᱦᱟᱱᱟᱜ ᱵᱟᱹᱲᱛᱤ ᱪᱤᱴᱷᱤ ᱨᱮ ᱵᱟᱝ ᱥᱚᱫᱚᱨ ᱟᱠᱟᱱᱟ᱾ ᱱᱚᱣᱟ ᱤᱫᱤ ᱠᱟᱛᱮ ᱴᱨᱟᱯᱷᱤᱠ ᱯᱩᱞᱤᱥ ᱪᱮᱛᱟᱱ ᱨᱮ ᱯᱚᱨᱤᱵᱚᱦᱚᱱ ᱠᱚᱢᱤᱥᱚᱱᱟᱨ ᱢᱮᱱ ᱟᱠᱟᱫ ᱟᱭ ᱵᱟᱝᱢᱟ ᱥᱚᱲᱚᱠ ᱰᱟᱦᱟᱨ ᱨᱮ ᱢᱤᱫ ᱫᱷᱟᱣ ᱛᱮ ᱯᱩᱱᱭᱟᱹ ᱠᱟᱛᱮ ᱜᱮ ᱜᱟᱹᱰᱤ ᱛᱤᱸᱜᱩ ᱠᱟᱛᱮ ᱯᱮ ᱪᱮᱠ ᱫᱟᱲᱮᱭᱟᱜᱼᱟ, ᱵᱟᱝᱠᱷᱟᱱ ᱱᱚᱛᱮ ᱥᱚᱲᱚᱠ ᱰᱟᱦᱟᱨ ᱡᱟᱢᱚᱜ ᱨᱮᱱᱟᱝ ᱟᱹᱰᱤ ᱛᱮᱫ ᱜᱮ ᱥᱚᱢᱵᱷᱟᱵᱚᱱᱟ ᱢᱮᱱᱟᱜᱼᱟ᱾ ᱟᱫᱚ ᱫᱮᱞᱟ ᱵᱚᱱ ᱱᱤᱛᱚᱜ ᱟᱵᱚ ᱥᱟᱱᱟᱢ ᱠᱚᱵᱚᱱ ᱧᱮᱞᱟ ᱚᱠᱟ ᱱᱤᱭᱚᱢ ᱚᱠᱟ ᱟᱹᱱ ᱟᱹᱨᱤ ᱵᱟᱢ ᱢᱟᱱᱟᱣ ᱵᱟᱛᱟᱣ ᱞᱮᱠᱷᱟᱱ ᱛᱤᱱᱟᱹᱜ ᱡᱩᱨᱤᱢᱟᱱᱟ ᱰᱟᱸᱰᱚᱢ ᱞᱮᱠᱟᱛᱮ ᱴᱟᱠᱟ ᱮᱢ ᱦᱩᱭᱟᱢᱟ᱾ ᱟᱫᱚ ᱚᱱᱟ ᱠᱚᱜᱮ ᱫᱮᱞᱟ ᱵᱚᱱ ᱟᱸᱡᱚᱢ ᱥᱟᱢᱜᱮ ᱥᱟᱶ ᱥᱟᱱᱟᱢ ᱟᱵᱚ ᱢᱟᱱᱣᱟ ᱠᱚᱵᱚᱱ ᱵᱟᱰᱟᱭ ᱥᱟᱢᱜᱮᱭᱟ᱾ ᱜᱟᱹᱰᱤ ᱞᱟᱲᱟᱣᱱᱟ ᱱᱤᱭᱚᱢ ᱵᱤᱨᱩᱫᱽ ᱨᱮᱫᱚ 500 ᱴᱟᱠᱟ ᱮᱢᱚᱜ ᱦᱩᱭᱩᱜᱼᱟ᱾ ᱵᱟᱭᱤᱠ ᱨᱮ ᱵᱟᱨ ᱦᱚᱲ ᱠᱷᱚᱱ ᱵᱟᱹᱲᱛᱤ ᱫᱩᱲᱩᱵ ᱞᱮᱱᱠᱷᱟᱱ 1000 ᱴᱟᱠᱟ ᱮᱢᱚᱜ ᱦᱩᱭᱩᱜᱼᱟ᱾ ᱵᱤᱱᱟᱹ ᱦᱮᱞᱢᱮᱴ ᱛᱮ ᱜᱟᱹᱰᱤᱢ ᱞᱟᱲᱟᱣ ᱞᱮᱠᱷᱟᱱ 1000 ᱴᱟᱠᱟ ᱮᱢ ᱦᱩᱭᱟᱢᱟ᱾ ᱚᱱᱟ ᱥᱟᱶ ᱦᱟᱺᱰᱤ ᱯᱟᱹᱨᱣᱟᱹ ᱧᱩ ᱵᱩᱞ ᱠᱟᱛᱮ ᱜᱟᱹᱰᱤᱢ ᱞᱟᱲᱟᱣ ᱞᱮᱠᱷᱟᱱ 10,000 ᱥᱟᱶ ᱦᱟᱡᱚᱛ ᱥᱮᱱᱚᱜ ᱨᱮᱱᱟᱝ ᱦᱚᱸ ᱵᱮᱵᱚᱥᱛᱟ ᱢᱮᱱᱟᱜᱼᱟ᱾ ᱚᱱᱟ ᱥᱟᱶ ᱥᱚᱠᱛᱚ ᱥᱯᱤᱰ ᱜᱟᱹᱰᱤᱢ ᱞᱟᱲᱟᱣ ᱞᱮᱠᱷᱟᱱ 2000 ᱴᱟᱠᱟ, ᱥᱚᱠᱛᱚ ᱥᱯᱤᱰ ᱯᱩᱱ ᱪᱟᱠᱟ ᱜᱟᱹᱰᱤᱢ ᱞᱟᱲᱟᱣ ᱞᱮᱠᱷᱟᱱ ᱫᱚ 4000 ᱴᱟᱠᱟ, ᱟᱹᱛᱷᱟᱹᱣᱲᱤ ᱵᱚᱛᱚᱨ ᱜᱮ ᱥᱚᱠᱛᱚ ᱜᱟᱹᱰᱤᱢ ᱞᱟᱲᱟᱣ ᱞᱮᱠᱷᱟᱱ ᱫᱚ 5000 ᱴᱟᱠᱟ, ᱜᱟᱹᱰᱤ ᱞᱟᱲᱟᱣ ᱚᱠᱛᱚ ᱢᱳᱵᱟᱭᱤᱞ ᱵᱮᱵᱷᱟᱨ ᱞᱮᱠᱷᱟᱱ ᱜᱮ 5000 ᱴᱟᱠᱟ, ᱴᱨᱟᱯᱷᱤᱠ ᱨᱮᱰ ᱞᱟᱭᱤᱴ ᱵᱟᱝᱠᱷᱟᱱ ᱴᱨᱟᱯᱷᱤᱠ ᱥᱤᱜᱽᱱᱟᱞ ᱵᱟᱢ ᱢᱟᱱᱟᱣ ᱵᱟᱛᱟᱣ ᱞᱮᱠᱷᱟᱱ 5000 ᱴᱟᱠᱟ, ᱨᱚᱝ ᱨᱩᱴ ᱨᱮ ᱜᱟᱹᱰᱤᱢ ᱞᱟᱲᱟᱣ ᱞᱮᱠᱷᱟᱱ 5000 ᱴᱟᱠᱟ, ᱰᱨᱟᱭᱵᱷᱟᱨ ᱥᱤᱴ ᱵᱮᱞᱴ ᱵᱟᱝ ᱮ ᱦᱚᱨᱚᱜ ᱠᱟᱜ ᱠᱷᱟᱱ ᱫᱚ 1000 ᱴᱟᱠᱟ᱾ ᱞᱟᱹᱭ ᱥᱚᱫᱚᱨᱮᱱ ᱟᱹᱱ ᱟᱹᱨᱤ ᱠᱚ ᱚᱦᱚᱢ ᱢᱟᱱᱟᱣ ᱵᱟᱛᱟᱣ ᱨᱮᱫᱚ ᱢᱚᱴᱟ ᱨᱚᱠᱚᱢ ᱨᱮᱭᱟᱜ ᱡᱚᱨᱤᱢᱟᱱᱟ ᱰᱟᱸᱰᱚᱢ ᱴᱟᱠᱟ ᱮᱢ ᱦᱩᱭᱟᱢᱟ᱾ ᱥᱟᱱᱟᱢ ᱜᱟᱹᱰᱤ ᱢᱚᱴᱚᱨ ᱞᱟᱲᱟᱣᱤᱭᱟᱹ ᱠᱚ ᱱᱤᱛᱚᱜᱟᱜ ᱢᱚᱴᱚᱨ ᱡᱟᱱᱚ ᱟᱭᱤᱱ ᱤᱫᱤ ᱠᱟᱛᱮ ᱪᱮᱸᱜᱷᱟ ᱪᱮᱛᱱᱟ ᱥᱟᱶ ᱦᱩᱸᱥᱤᱭᱟᱹᱨ ᱛᱮ ᱜᱟᱹᱰᱤ ᱞᱟᱲᱟᱣ ᱨᱮᱭᱟᱜ ᱞᱟᱹᱠᱛᱤ ᱥᱮᱴᱮᱨ ᱟᱠᱟᱱᱟ᱾